ᱡᱤᱭᱚᱱ ᱟᱹᱨᱥᱤ ᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱤᱦᱤᱧᱟᱜ ᱵᱷᱤᱰᱤᱭᱳ ᱨᱮᱫᱚ ᱵᱚᱱ ᱜᱟᱞᱢᱟᱨᱟᱜᱼᱟ ᱚᱠᱟ ᱫᱚ ᱚᱞ ᱪᱤᱠᱤ ᱠᱚ ᱠᱩᱥᱤᱭᱟᱜ ᱠᱟᱱ ᱱᱩᱠᱩ ᱠᱚ ᱦᱚᱲ ᱵᱷᱤᱰᱤᱭᱳ ᱚᱠᱟ ᱠᱚ ᱵᱮᱱᱟᱣᱮᱫ ᱠᱟᱱᱟ, ᱱᱚᱝᱠᱟᱱᱟᱜ ᱵᱷᱤᱰᱤᱭᱳ ᱠᱚ ᱵᱮᱱᱟᱣ ᱮᱫᱟ ᱚᱠᱟ ᱫᱚ ᱴᱮᱸᱜᱚᱡ ᱜᱚᱜ ᱠᱟᱛᱮᱫ, ᱟᱜᱼᱥᱟᱨ ᱜᱚᱜ ᱠᱟᱛᱮᱫ, ᱱᱚᱝᱠᱟᱱᱟᱜ ᱥᱟᱯᱟᱵ ᱟᱠᱚ ᱥᱟᱣᱩᱱᱰ ᱠᱚ ᱫᱚᱦᱚᱭᱮᱫ ᱠᱟᱱᱟ ᱟᱨ ᱱᱚᱝᱠᱟ ᱠᱚ ᱵᱷᱤᱰᱤᱭᱳ ᱠᱚ ᱵᱮᱱᱟᱣᱮᱫ ᱠᱟᱱᱟ᱾ ᱥᱟᱱᱛᱟᱲ ᱯᱟᱨᱜᱟᱱᱟ ᱨᱮᱱ ᱦᱚᱲ ᱦᱚᱸ ᱚᱞ ᱪᱤᱠᱤ ᱟᱸᱜᱚᱪ ᱯᱮ, ᱚᱞ ᱪᱤᱠᱤ ᱟᱯᱱᱟᱨ ᱯᱮ, ᱟᱨ ᱵᱟᱯᱮ ᱟᱸᱜᱚᱪ ᱠᱷᱟᱡ ᱫᱚ ᱱᱚᱜᱼᱚᱭ ᱚᱠᱟ ᱟᱜᱼᱥᱟᱨ ᱯᱮ ᱩᱫᱩᱜ ᱮᱫ ᱠᱟᱱᱟ, ᱟᱜᱼᱥᱟᱨ ᱜᱚᱜ ᱠᱟᱛᱮᱫ ᱵᱷᱤᱰᱤᱭᱳ ᱯᱮ ᱵᱮᱱᱟᱣᱮᱫ ᱠᱟᱱᱟ, ᱱᱚᱣᱟ ᱫᱚ ᱚᱠᱟ ᱞᱮᱠᱟᱱ ᱦᱚᱲ ᱠᱟᱱᱟ ᱠᱚ ᱱᱩᱠᱩ ᱦᱚᱲ ᱫᱚ? ᱪᱮᱫ ᱟᱨ ᱟᱯᱮᱭᱟᱜ ᱫᱷᱟᱢᱠᱟᱣ, ᱟᱯᱮᱭᱟᱜ ᱱᱚᱣᱟ ᱠᱚ ᱥᱟᱯᱟᱵ ᱧᱮᱞᱛᱮ ᱱᱚᱰᱮᱱ ᱠᱚ ᱦᱚᱲ ᱠᱚ ᱵᱚᱛᱚᱨᱚᱜᱼᱟ? ᱪᱮᱫ ᱟᱨ ᱟᱯᱮᱭᱟᱜ ᱫᱷᱟᱢᱠᱟᱣ, ᱟᱯᱮᱭᱟᱜ ᱱᱚᱣᱟ ᱠᱚ ᱥᱟᱯᱟᱵ ᱧᱮᱞᱛᱮ ᱱᱚᱰᱮᱱ ᱠᱚ ᱦᱚᱲ ᱠᱚ ᱵᱚᱛᱚᱨᱚᱜᱼᱟ? ᱪᱮᱫ ᱟᱨ ᱟᱯᱮᱭᱟᱜ ᱫᱷᱟᱢᱠᱟᱣ, ᱟᱯᱮᱭᱟᱜ ᱱᱚᱣᱟ ᱠᱚ ᱥᱟᱯᱟᱵ ᱧᱮᱞᱛᱮ ᱱᱚᱰᱮᱱ ᱠᱚ ᱦᱚᱲ ᱠᱚ ᱵᱚᱛᱚᱨᱚᱜᱼᱟ? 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 ᱦᱮᱞᱳ᱾ ᱦᱮᱞᱳ᱾ ᱦᱮᱸ᱾ ᱦᱮᱸ, ᱚᱱᱚᱞᱤᱭᱟᱹ ᱵᱟᱵᱩᱫᱷᱚᱱ, ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱟᱢ ᱫᱚ ᱚᱠᱚᱭᱴᱟᱜ ᱪᱚ? ᱦᱮᱸ, ᱤᱧ ᱵᱷᱟᱜᱽᱢᱟᱛ ᱢᱩᱨᱢᱩ, ᱡᱟᱢᱥᱮᱫᱽᱯᱩᱨ ᱡᱟᱯᱟᱜ ᱠᱷᱚᱱ᱾ ᱚ, ᱦᱮᱸ, ᱢᱟ ᱨᱚᱲ ᱢᱮ᱾ ᱦᱳᱭ, ᱟᱫᱚ ᱱᱚᱣᱟ 21 ᱛᱟᱹᱨᱤᱠᱷ ᱢᱤᱫᱴᱟᱝ ᱵᱷᱤᱰᱤᱭᱳᱢ ᱟᱲᱟᱜ ᱟᱠᱟᱫ, ᱱᱚᱣᱟ ᱪᱮᱫ ᱢᱤᱫᱴᱟᱝ ᱟᱹᱨᱥᱤ, ᱢᱤᱫᱴᱟᱝ ᱪᱮᱱᱮᱞ ᱨᱮ, ᱡᱤᱭᱚᱱ ᱟᱹᱨᱥᱤ᱾ ᱦᱮᱸ, ᱦᱮᱸ᱾ ᱟᱫᱚ ᱚᱱᱟ ᱵᱷᱤᱰᱤᱭᱳ ᱨᱮ ᱧᱮᱞ ᱠᱮᱜᱼᱟ, ᱟᱫᱚ ᱪᱮᱫ ᱞᱮᱠᱟ ᱮᱱᱠᱷᱟᱱ ᱚᱞᱪᱤᱠᱤ ᱫᱚ ᱦᱟᱸᱜ ᱵᱟᱵᱚ ᱦᱩᱭ ᱦᱚᱪᱚᱣᱟᱜ ᱜᱮ ᱛᱚᱵᱮ? ᱟᱫᱚ ᱟᱯᱮ ᱥᱮᱫ ᱨᱮ ᱦᱩᱭ ᱦᱚᱪᱚ ᱜᱮ, ᱚᱱᱛᱮ ᱨᱮ, ᱱᱚᱛᱮ ᱨᱮᱫᱚ ᱵᱟᱝ ᱦᱩᱭᱩᱜᱼᱟ ᱥᱟᱱᱛᱟᱞ ᱯᱟᱨᱜᱟᱱᱟ ᱨᱮᱫᱚ᱾ ᱟᱞᱮ ᱢᱟᱞᱮ ᱢᱮᱱᱮᱫ ᱠᱟᱱ ᱯᱩᱨᱟᱹ ᱡᱷᱟᱲᱠᱷᱚᱸᱰ ᱨᱮᱜᱮ ᱵᱟᱝ, ᱡᱮ ᱱᱚᱣᱟ ᱢᱟ ᱩᱲᱤᱥᱥᱟ ᱨᱮᱭᱟᱜ ᱚᱠᱟ ᱯᱟᱹᱨᱥᱤ ᱠᱟᱱᱟ, ᱩᱲᱤᱥᱥᱟ ᱨᱮᱭᱟᱜ ᱨᱚᱲ, ᱚᱱᱟ ᱫᱷᱟᱨᱟ ᱱᱚᱣᱟ ᱵᱮᱱᱟᱣ ᱠᱟᱱᱟ᱾ ᱟᱨ ᱚᱠᱟ ᱟᱯᱮ ᱩᱲᱤᱥᱥᱟ ᱨᱮᱱ ᱦᱚᱸ ᱱᱚᱛᱮ ᱡᱟᱢᱥᱮᱫᱽᱯᱩᱨ ᱥᱮᱫ ᱛᱮ ᱜᱷᱩᱥᱯᱮᱴ ᱯᱮ ᱵᱚᱞᱚ ᱟᱠᱟᱱᱟ, ᱟᱨ ᱚᱱᱠᱟ ᱞᱮᱠᱟᱛᱮ ᱡᱷᱟᱲᱠᱷᱚᱸᱰ ᱨᱮᱦᱚᱸ ᱚᱱᱟ ᱨᱚᱲ ᱦᱮᱡ ᱟᱠᱟᱱᱟ, ᱚᱠᱟ ᱫᱚ ᱟᱹᱞᱤᱧ ᱟᱵᱮᱱ ᱠᱟᱛᱷᱟ ᱠᱚ ᱟᱨ ᱥᱟᱶᱛᱮ ᱯᱟᱱᱛᱮ ᱯᱷᱟᱱᱛᱮ ᱮᱢᱟᱱ ᱠᱚ ᱪᱮᱫ ᱠᱚ, ᱟᱨ ᱚᱱᱠᱟ ᱞᱮᱠᱟᱛᱮ ᱤᱭᱟᱹᱣ ᱠᱟᱱᱟ᱾ ᱦᱳᱭ, ᱦᱳᱭ᱾ ᱟᱫᱚ ᱮᱱᱠᱷᱟᱱ ᱫᱚ ᱟᱞᱮ ᱫᱚ ᱳᱰᱤᱥᱟ ᱥᱮᱫ ᱞᱮ ᱯᱟᱨᱚᱢᱚᱜᱼᱟ ᱥᱮ ᱪᱮᱫ ᱞᱮᱠᱟ ᱫᱚ? ᱯᱟᱨᱚᱢᱚᱜᱼᱟ ᱯᱮ, ᱚᱱᱟ ᱫᱚ ᱤᱧ ᱫᱚ ᱪᱤᱠᱟᱹᱧ ᱵᱟᱰᱟᱭᱟ? ᱢᱮᱱᱠᱷᱟᱱ ᱚᱱᱟ ᱨᱚᱲ ᱚᱠᱟ ᱞᱤᱯᱤ ᱵᱮᱱᱟᱣ ᱟᱠᱟᱫ ᱯᱚᱱᱰᱤᱛ ᱨᱚᱜᱷᱩᱱᱟᱛᱷ ᱢᱩᱨᱢᱩ, ᱚᱱᱟ ᱫᱚ ᱳᱰᱤᱥᱟ ᱨᱮᱭᱟᱜ ᱯᱟᱹᱨᱥᱤ ᱚᱞ ᱥᱮ ᱯᱟᱲᱦᱟᱣ ᱞᱟᱹᱜᱤᱫ ᱜᱮᱭ ᱵᱮᱱᱟᱣ ᱠᱟᱫᱟ᱾ ᱟᱪᱪᱷᱟ, ᱟᱞᱮ ᱥᱟᱱᱛᱟᱞ ᱯᱟᱨᱜᱟᱱᱟ ᱨᱮ ᱚᱠᱟ ᱥᱚᱴᱷᱤᱠ ᱞᱮ ᱨᱚᱲ ᱮᱫᱟ, ᱚᱱᱟ ᱠᱚ ᱵᱟᱭ ᱥᱟᱵ ᱨᱟᱠᱟᱵ ᱫᱟᱲᱮᱭᱟᱜ ᱠᱟᱱᱟ ᱚᱱᱟ ᱠᱚ ᱟᱠᱷᱚᱨ ᱛᱮ᱾ ᱟᱪᱪᱷᱟ, ᱟᱫᱚ ᱳᱰᱤᱥᱟ ᱨᱮᱱ ᱫᱚ ᱮᱱᱠᱷᱟᱱ ᱦᱩᱞ ᱫᱤᱵᱚᱥ ᱠᱚᱫᱚ ᱵᱟᱝ ᱢᱟᱱᱟᱣ ᱦᱩᱭᱩᱜᱼᱟ ᱪᱮ? ᱪᱮᱫ ᱞᱮᱠᱟ? ᱳᱰᱤᱥᱟ ᱨᱮᱱ ᱦᱚᱲ ᱫᱚ ᱦᱩᱞ ᱫᱤᱵᱚᱥ ᱠᱚᱫᱚ ᱟᱞᱚ ᱠᱚ ᱢᱟᱱᱟᱣ ᱢᱟ ᱛᱚᱵᱮ᱾ ᱪᱮᱫ ᱵᱟᱠᱚ ᱢᱟᱱᱟᱣ? ᱦᱩᱞ ᱫᱤᱵᱚᱥ ᱠᱚ, ᱦᱩᱞ ᱫᱤᱵᱚᱥ, ᱡᱟᱦᱟᱸ 30 ᱡᱩᱱ ᱱᱟᱦᱟᱜ ᱵᱚ ᱢᱟᱱᱟᱣᱮᱫᱼᱟ ᱵᱚ᱾ ᱟᱫᱚ ᱚᱱᱟ ᱫᱚ ᱤᱧ ᱵᱟᱹᱧ ᱞᱟᱹᱭ ᱫᱟᱲᱮᱭᱟᱜᱼᱟ ᱮᱱᱛᱮ᱾ ᱟᱫᱚ ᱚᱠᱚᱭ ᱞᱟᱹᱭ ᱫᱟᱲᱮᱭᱟᱜᱼᱟ ᱛᱚᱵᱮ? ᱚᱠᱚᱭ ᱞᱟᱹᱭ ᱫᱟᱲᱮᱭᱟᱜᱼᱟ ᱛᱚᱵᱮ? ᱢᱟᱥᱮ ᱞᱟᱹᱭ ᱢᱮ ᱛᱟᱞᱟᱝ᱾ ᱟᱨ ᱱᱚᱜᱼᱚᱭ ᱚᱠᱟ ᱤᱭᱟᱹ ᱥᱤᱫᱩ ᱠᱟᱹᱱᱦᱩ ᱚᱠᱟ ᱠᱤᱱ ᱨᱚᱲᱮᱫ ᱠᱟᱱ, ᱱᱚᱣᱟ ᱫᱚ ᱢᱚᱦᱚᱨ ᱢᱮᱴᱟᱣ ᱦᱚᱪᱚ ᱜᱮ ᱛᱚᱵᱮ᱾ ᱱᱩᱠᱤᱱᱟᱜ ᱚᱞ, ᱱᱩᱠᱤᱱᱟᱜ ᱚᱠᱟ ᱠᱤᱱ ᱨᱚᱲᱮᱫ ᱠᱟᱱ, ᱚᱱᱠᱟ ᱚᱱᱟ ᱫᱚ ᱵᱟᱝ, ᱚᱱᱟ ᱨᱚᱲ ᱫᱚ ᱦᱟᱱᱠᱩᱣᱟᱜ ᱜᱮ, ᱡᱮᱢᱚᱱ ᱟᱯᱮ ᱥᱮᱭᱟᱜ ᱜᱮ ᱛᱚᱵᱮ ᱛᱟᱦᱮᱱᱟ ᱵᱚᱞᱮ᱾ ᱚᱠᱟ ᱥᱟᱱᱛᱟᱲ ᱮᱱᱠᱷᱟᱱ ᱟᱢ ᱫᱚ ᱥᱟᱱᱛᱟᱲ ᱠᱟᱱᱟᱢ ᱪᱮ ᱵᱟᱝ ᱠᱟᱱᱟᱢ ᱵᱚᱫᱚᱞᱚᱜ ᱛᱚᱵᱮ? ᱠᱟᱱᱟ᱾ ᱥᱟᱱᱛᱟᱲ ᱠᱟᱱᱟᱢ ᱪᱮ ᱵᱟᱝ ᱠᱟᱱᱟᱢ? ᱪᱮᱫ? ᱥᱟᱱᱛᱟᱲ ᱠᱟᱱ ᱜᱮᱭᱟᱢ ᱥᱮ? ᱥᱟᱱᱛᱟᱲ ᱫᱚᱧ ᱵᱟᱝ ᱠᱟᱱᱟ, ᱤᱧ ᱫᱚᱧ ᱥᱟᱱᱛᱟᱞ ᱠᱟᱱᱟ᱾ ᱥᱟᱱᱛᱟᱲ ᱠᱟᱱᱟᱢ? ᱦᱮᱸ᱾ ᱥᱟᱱᱛᱟᱞ ᱫᱚ ᱚᱠᱟ ᱥᱮᱫ ᱠᱷᱚᱱ ᱦᱮᱡ ᱟᱠᱟᱱᱟ, ᱵᱟᱲᱟᱭᱟ ᱪᱮ ᱵᱟᱝ ᱛᱟᱞᱟᱝ? ᱥᱟᱱᱛᱟᱞ ᱫᱚ ᱱᱚᱣᱟ ᱫᱚ ᱚᱠᱟ ᱨᱮᱠᱚᱨᱰ ᱨᱮ ᱢᱮᱱᱟᱜᱼᱟ ᱱᱚᱰᱮ ᱥᱟᱱᱛᱟᱞ ᱯᱟᱨᱜᱟᱱᱟ᱾ ᱟᱪᱪᱷᱟ᱾ ᱥᱟᱱᱛᱟᱞ ᱯᱟᱨᱜᱟᱱᱟ ᱚᱠᱟ ᱡᱮᱞᱟ ᱛᱟᱦᱮᱸ ᱠᱟᱱᱟ, ᱦᱮᱸ, ᱦᱮᱸ᱾ ᱱᱤᱛᱚᱜ ᱯᱨᱚᱢᱚᱱᱰᱚᱞ ᱨᱮ ᱢᱮᱱᱟᱜᱼᱟ, ᱱᱚᱣᱟ ᱨᱮᱜᱮ ᱨᱮᱠᱚᱨᱰ ᱢᱮᱱᱟᱜᱼᱟ᱾ ᱢᱮᱱᱠᱷᱟᱱ ᱱᱚᱣᱟ ᱵᱳᱞ ᱪᱟᱞ ᱵᱷᱟᱥᱟ ᱠᱟᱱᱟ, ᱚᱠᱟ ᱫᱚ ᱥᱟᱱᱛᱟᱲ ᱯᱮ ᱢᱮᱱᱫᱟ, ᱱᱚᱣᱟ ᱫᱚ ᱢᱤᱫᱴᱮᱡ ᱵᱳᱞ ᱪᱟᱞ ᱵᱷᱟᱥᱟ ᱠᱟᱱᱟ, ᱚᱠᱟ ᱫᱚ ᱟᱭᱢᱟ ᱨᱚᱠᱚᱢ ᱡᱮᱞᱮᱠᱟ ᱠᱚ ᱨᱚᱲ ᱫᱟ, ᱡᱮᱞᱮᱠᱟ ᱥᱟᱱᱛᱟᱞ ᱫᱚ ᱥᱚᱛᱟᱲ ᱦᱚᱸᱠᱚ ᱢᱮᱛᱟ ᱠᱚ ᱠᱟᱱᱟ, ᱥᱟᱶᱛᱟᱞ ᱦᱚᱸᱠᱚ ᱢᱮᱛᱟ ᱠᱚ ᱠᱟᱱᱟ, ᱟᱭᱢᱟ ᱨᱚᱠᱚᱢ᱾ ᱟᱪᱪᱷᱟ, ᱚᱱᱟ ᱞᱚ ᱨᱮᱱᱟᱜ ᱨᱚ, ᱟᱞᱮ ᱨᱚ ᱞᱮ ᱢᱮᱱᱮᱫᱼᱟ, ᱡᱟᱦᱟᱸ ᱨᱚᱲ ᱠᱟᱱᱟ, ᱚᱱᱟ ᱨᱚᱞ ᱢᱟ ᱵᱟᱯᱮ ᱢᱮᱱᱮᱫᱼᱟ ᱥᱮ, ᱟᱞᱮ ᱢᱟ ᱨᱚᱲ ᱢᱟ ᱨᱚᱲ ᱜᱮᱞᱮ ᱢᱮᱱᱮᱫᱼᱟ, ᱨᱚᱞ ᱢᱟ ᱨᱚᱞ ᱜᱮ ᱱᱟᱦᱟᱜ ᱞᱮ ᱢᱮᱱᱮᱫᱼᱟ᱾ ᱮᱱᱠᱷᱟᱱ ᱡᱚᱭ ᱡᱟᱦᱟᱸ ᱢᱮᱱᱮᱫᱼᱟ ᱞᱚ, ᱥᱟᱱᱛᱟᱞ ᱟᱨ ᱥᱟᱱᱛᱟᱲ ᱛᱟᱞᱟᱨᱮ ᱟᱹᱰᱤ ᱛᱚᱯᱷᱟᱛ ᱱᱟᱦᱟᱜ ᱢᱮᱱᱮᱫ ᱛᱟᱞᱟᱝᱟ᱾ ᱮᱱᱠᱷᱟᱱ ᱱᱚᱜᱼᱚᱭ ᱡᱮ ᱵᱟᱝᱞᱟ ᱵᱷᱟᱥᱟ ᱱᱟᱦᱟᱜ ᱟᱯᱮ ᱢᱟᱯᱮ ᱵᱟᱲᱟᱭ ᱜᱮ ᱛᱟᱵᱚᱱᱟ, ᱡᱚᱞ ᱠᱷᱟᱵᱤ, ᱡᱚᱞ ᱠᱷᱟᱵᱤ ᱫᱚ ᱪᱮᱫ ᱮᱢ ᱵᱩᱡᱷᱟᱹᱣ ᱛᱚᱵᱮ ᱟᱢ ᱫᱚ? ᱵᱟᱝ, ᱟᱫᱚ ᱚᱱᱟ ᱥᱮᱫ ᱫᱚ ᱵᱟᱹᱧ ᱪᱟᱞᱟᱜᱼᱟ, ᱤᱧ ᱫᱚ ᱟᱢ ᱫᱚ ᱡᱚᱞ ᱠᱷᱟᱵᱤ ᱫᱚ ᱪᱮᱫ ᱮᱢ ᱵᱩᱡᱷᱟᱹᱣᱟ ᱟᱢ? ᱟᱫᱚ ᱚᱱᱟ ᱞᱮᱠᱟᱛᱮ ᱛᱚᱵᱮ ᱡᱚᱞ ᱠᱷᱟᱵᱤ ᱥᱮ ᱡᱚᱞ ᱠᱷᱟᱵᱚ, ᱚᱱᱟ ᱞᱮᱠᱟ ᱟᱵᱚ ᱦᱚᱸᱵᱚᱱ ᱧᱩᱭᱟ, ᱫᱟᱜ ᱡᱚᱢ, ᱚᱱᱟ ᱵᱚᱱ ᱨᱚᱲᱟ᱾ ᱦᱳᱭ ᱛᱚ, ᱚᱱᱟ ᱨᱚᱲ ᱢᱮ, ᱚᱱᱟ ᱨᱚᱲ ᱦᱩᱭᱩᱜ ᱛᱟᱢᱟ᱾ ᱪᱤᱠᱟ ᱞᱟᱹᱜᱤᱫ ᱨᱚᱲᱟ? ᱚᱱᱟ ᱫᱚ ᱤᱧᱟᱹᱜ ᱥᱟᱱᱛᱟᱞᱤ ᱵᱷᱟᱥᱟ ᱫᱚ ᱵᱟᱝ ᱠᱟᱱᱟ, ᱱᱚᱣᱟ ᱤᱭᱟᱹ ᱵᱟᱝᱞᱟ ᱫᱚ᱾ ᱵᱟᱝ, ᱡᱚᱞ ᱠᱷᱟᱵᱤ, ᱜᱚᱨᱩ ᱵᱚᱥᱤᱪᱷᱤ, ᱢᱚᱱᱩᱥᱚ ᱵᱚᱥᱤᱪᱷᱤ, ᱚᱱᱟ ᱢᱮᱱ ᱦᱩᱭᱩᱜ ᱛᱟᱢᱟ᱾ ᱵᱷᱮᱜᱟᱨ ᱜᱮᱭᱟ, ᱱᱤᱛᱚᱜ ᱥᱚᱢᱚᱭ ᱵᱟᱹᱱᱩᱜ ᱛᱤᱧᱟᱹ᱾ ᱟᱪᱪᱷᱟ, ᱱᱤᱛᱚᱜ ᱫᱚ ᱤᱱᱟᱹᱜ ᱜᱤᱧ ᱜᱟᱞᱢᱟᱨᱟᱣᱟ᱾ ᱵᱟᱝᱟ, ᱩᱞᱴᱟᱹ ᱩᱞᱴᱟᱹ ᱟᱞᱚᱢ ᱢᱮᱱᱟ, ᱟᱢᱟᱜ ᱚᱠᱠᱷᱚᱨ ᱢᱮᱛᱟᱢ ᱪᱮᱫ ᱴᱷᱤᱠᱟᱹᱱᱟ ᱵᱟᱝ ᱛᱟᱦᱮᱸ ᱠᱟᱱᱟ᱾